ᱥᱟᱱᱛᱟᱞᱤ ᱥᱢᱟᱨᱴ ᱥᱟᱯᱳᱨᱴ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱡᱟᱦᱟᱸᱭ ᱠᱚ ᱯᱷᱟᱥᱴ ᱴᱟᱭᱤᱢ ᱯᱮ ᱧᱮᱞᱮᱜᱼᱟ, ᱩᱱᱠᱩ ᱫᱚ ᱥᱟᱵᱥᱠᱨᱟᱭᱤᱵ ᱯᱮ, ᱵᱮᱞ ᱟᱭᱠᱚᱱ ᱫᱟᱵᱟᱣ ᱯᱮ, ᱚᱱᱟ ᱥᱟᱶᱛᱮ ᱚᱞ ᱯᱮ᱾ ᱪᱮᱫᱟᱜ ᱥᱮ ᱤᱱᱟᱹᱠᱷᱟᱱ ᱵᱷᱤᱰᱤᱭᱳ ᱟᱯᱞᱳᱰ ᱥᱚᱸᱜᱮ ᱥᱚᱸᱜᱮ ᱥᱟᱱᱟᱢ ᱱᱳᱴᱤᱯᱷᱤᱠᱮᱥᱚᱱ ᱟᱯᱮ ᱴᱷᱮᱱ ᱥᱮᱴᱮᱨᱚᱜᱼᱟ᱾ ᱟᱨ ᱡᱟᱦᱟᱸᱭ ᱠᱚ ᱚᱞᱨᱮᱰᱤ ᱯᱮ ᱥᱟᱵᱥᱠᱨᱟᱭᱤᱵ ᱠᱟᱜᱼᱟ, ᱩᱱᱠᱩ ᱫᱚ thank you so much. ᱛᱮᱦᱮᱧ ᱫᱚ ᱢᱤᱫᱴᱟᱝ ᱥᱚᱢᱯᱩᱨᱱᱚ ᱟᱞᱟᱜᱽ ᱵᱷᱤᱰᱤᱭᱳ ᱠᱟᱱᱟ᱾ ᱟᱨ ᱨᱟᱡᱮᱥᱨᱤ ᱦᱟᱸᱥᱫᱟ ᱥᱟᱞᱟᱜ ᱧᱟᱯᱟᱢᱚᱜ ᱞᱮ ᱪᱟᱞᱟᱜ ᱠᱟᱱᱟ᱾ ᱩᱱᱤ ᱫᱚ ᱢᱤᱫᱴᱟᱝ ᱨᱮᱯᱷᱨᱤ ᱠᱟᱱᱟᱭ, ᱠᱚᱞᱮᱡᱽ ᱨᱮ ᱵᱚᱨᱛᱚᱢᱟᱱ ᱥᱴᱟᱰᱤᱭᱮᱫᱟᱭ, ᱚᱱᱟ ᱥᱟᱞᱟᱜ ᱛᱮ ᱨᱮᱯᱷᱨᱤᱭᱮᱫᱟᱭ᱾ ᱟᱨ ᱩᱱᱤᱭᱟᱜ ᱠᱩᱠᱢᱩ ᱟᱹᱰᱤ ᱢᱟᱨᱟᱝ ᱛᱟᱭᱟ᱾ ᱛᱚ ᱩᱱᱤ ᱥᱟᱞᱟᱜ ᱤᱱᱴᱟᱨᱵᱷᱤᱭᱩ ᱦᱟᱛᱟᱣ ᱞᱮ ᱪᱟᱞᱟᱜ ᱠᱟᱱᱟ᱾ ᱛᱚ ᱤᱧ ᱥᱟᱞᱟᱜ ᱱᱟᱦᱟᱜ ᱢᱮᱱᱟᱜ ᱠᱤᱱᱟ ᱯᱟᱨᱵᱚᱛᱤ, ᱚᱱᱟ ᱥᱟᱶᱛᱮ ᱨᱚᱵᱤ, ᱚᱱᱟ ᱥᱟᱶᱛᱮ ᱛᱟᱦᱮᱱ ᱠᱟᱱᱟᱭ ᱡᱚᱦᱚᱨ ᱵᱟᱹᱵᱩ᱾ ᱛᱚ ᱧᱮᱞ ᱞᱮᱜᱮ ᱵᱚᱱ, ᱟᱡᱟᱜ ᱢᱚᱪᱟ ᱠᱷᱚᱱ ᱜᱮᱵᱚᱱ ᱟᱸᱡᱚᱢᱟ᱾ ᱛᱚ ᱫᱮᱞᱟ ᱵᱚᱱ ᱪᱟᱞᱟᱣ ᱞᱮᱱ ᱜᱮ᱾ ᱥᱟᱱᱛᱟᱞᱤ ᱥᱢᱟᱨᱴ ᱥᱟᱯᱳᱨᱴ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱹᱞᱤᱧ ᱜᱮ ᱯᱟᱨᱵᱚᱛᱤ, ᱟᱨ ᱛᱮᱦᱮᱧ ᱟᱯᱮ ᱠᱚ ᱥᱟᱢᱟᱝ ᱨᱮ ᱥᱟᱯᱲᱟᱣ ᱠᱟᱛᱮ ᱞᱤᱧ ᱦᱮᱡ ᱟᱠᱟᱱᱟ ᱯᱩᱴᱩᱨᱤᱭᱟᱹ ᱟᱹᱛᱩ, ᱡᱷᱟᱲᱜᱨᱟᱢ ᱰᱤᱥᱴᱨᱤᱠᱴ, ᱵᱞᱚᱠ ᱫᱚ ᱜᱳᱯᱤᱵᱚᱞᱞᱚᱵᱷᱯᱩᱨ, ᱣᱮᱥᱴ ᱵᱮᱝᱜᱚᱞ ᱨᱮ᱾ ᱛᱮᱦᱮᱧ ᱡᱟᱦᱟᱸ ᱯᱮᱲᱟ ᱥᱟᱞᱟᱜ ᱧᱟᱯᱟᱢ ᱵᱚᱱ ᱦᱮᱡ ᱟᱠᱟᱱᱟ, ᱩᱱᱤ ᱫᱚ ᱠᱟᱱᱟᱭ ᱨᱟᱡᱽᱥᱨᱤ ᱦᱟᱸᱥᱫᱟ᱾ ᱨᱟᱡᱽᱥᱨᱤ ᱦᱟᱸᱥᱫᱟ ᱯᱷᱩᱴᱵᱚᱞ ᱴᱤᱢ ᱨᱤᱱᱤᱡ ᱨᱮᱯᱷᱨᱤ ᱠᱟᱱᱟᱭ᱾ ᱛᱚ ᱫᱮᱞᱟ ᱨᱟᱡᱽᱥᱨᱤ ᱥᱟᱞᱟᱜ ᱵᱚᱱ ᱧᱟᱯᱟᱢ ᱞᱮᱱ ᱜᱮ᱾ ᱨᱟᱡᱽᱥᱨᱤ ᱦᱟᱸᱥᱫᱟ, ᱥᱟᱱᱛᱟᱞᱤ ᱥᱢᱟᱨᱴ ᱥᱟᱯᱳᱨᱴ ᱪᱮᱱᱮᱞ ᱨᱮ ᱟᱹᱵᱤᱱ ᱦᱚᱸ ᱥᱟᱹᱜᱩᱱ ᱫᱟᱨᱟᱢ ᱛᱟᱹᱵᱤᱱ᱾ ᱨᱟᱡᱽᱥᱨᱤ, ᱛᱮᱦᱮᱧ ᱮᱱᱟᱝ ᱨᱮᱞᱮ ᱩᱰᱩᱠ ᱟᱠᱟᱱᱟ ᱟᱨ ᱟᱹᱰᱤ ᱜᱷᱟᱹᱲᱤ ᱠᱟᱛᱮ ᱞᱮ ᱥᱮᱴᱮᱨᱚᱜ ᱠᱟᱱᱟ᱾ ᱴᱟᱭᱤᱢ ᱵᱟᱹᱵᱤᱱ ᱮᱢ ᱟᱠᱟᱫᱤᱧ ᱛᱟᱦᱮᱸᱫ᱾ ᱟᱨ ᱨᱟᱡᱽᱥᱨᱤ, ᱯᱷᱮᱢᱤᱞᱤ ᱢᱮᱢᱵᱟᱨ ᱫᱚ ᱛᱤᱱᱟᱹᱜ ᱠᱟᱱᱟ? ᱟᱞᱮ ᱴᱳᱴᱟᱞ ᱥᱟᱛ ᱡᱚᱱᱟᱞᱮ᱾ ᱥᱟᱛ ᱡᱚᱱ, ᱟᱹᱰᱤ ᱢᱟᱨᱟᱝ ᱯᱷᱮᱢᱤᱞᱤ ᱛᱟᱯᱮ᱾ ᱦᱮᱸ᱾ ᱜᱚᱲᱚᱢ ᱵᱩᱰᱷᱤ ᱢᱮᱱᱟᱭᱟ, ᱵᱟᱵᱟ ᱢᱮᱱᱟᱭᱟ, ᱭᱳ ᱢᱮᱱᱟᱭᱟ, ᱫᱤᱫᱤ, ᱫᱟᱫᱟ, ᱟᱨ ᱤᱧ, ᱤᱧ ᱠᱷᱚᱱ ᱦᱩᱰᱤᱧᱤᱡ ᱵᱟᱹᱵᱩ᱾ ᱵᱟᱵᱟ ᱦᱟᱜ ᱪᱮᱫ ᱧᱩᱛᱩᱢ? ᱵᱟᱵᱟᱣᱟᱜ ᱧᱩᱛᱩᱢ ᱫᱟᱢᱟ ᱦᱟᱸᱥᱫᱟ᱾ ᱟᱭᱳ? ᱟᱭᱳᱣᱟᱜ ᱧᱩᱛᱩᱢ ᱨᱟᱭᱢᱩᱱᱤ ᱦᱟᱸᱥᱫᱟ᱾ ᱟᱨ ᱡᱚᱛᱚ ᱴᱷᱟᱶ ᱟᱠᱟᱱᱟ ᱠᱚ ᱫᱟᱹᱭ ᱛᱟᱠᱚ? ᱵᱟᱝᱜᱮ, ᱡᱚᱛᱚ ᱜᱮ ᱯᱟᱲᱦᱟᱜ ᱠᱟᱱᱟ᱾ ᱟᱪᱪᱷᱟ, ᱟᱨ ᱟᱹᱵᱤᱱ ᱱᱤᱛᱚᱜ ᱯᱟᱲᱦᱟᱜ ᱠᱟᱱᱟ ᱵᱤᱱ ᱥᱮ? ᱦᱚᱸ, ᱱᱤᱛᱚᱜ ᱵᱤᱮ ᱥᱮᱠᱮᱱᱰ ᱤᱭᱟᱨ᱾ ᱟᱪᱪᱷᱟ, ᱟᱨ ᱟᱞᱮ ᱵᱟᱲᱟᱭᱟᱞᱮ ᱠᱤ ᱨᱟᱡᱽᱥᱨᱤ ᱦᱟᱸᱥᱫᱟ ᱨᱮᱯᱷᱨᱤ ᱠᱟᱱᱟᱭ᱾ ᱛᱚ ᱢᱚᱛᱞᱚᱵ ᱠᱷᱮᱞ ᱠᱷᱚᱱᱟᱜ ᱨᱮᱯᱷᱨᱤ ᱫᱚ ᱪᱮᱫ ᱞᱮᱠᱟ ᱨᱮᱵᱤᱱ ᱵᱮᱱᱟᱣ ᱮᱱᱟ? ᱤᱧ ᱫᱚ ᱯᱳᱭᱞᱳ ᱱᱚᱰᱮ ᱠᱷᱚᱲᱤᱠᱟ ᱜᱟᱨᱞᱥ ᱨᱤᱧ ᱯᱟᱲᱦᱟᱜ ᱛᱟᱦᱮᱸᱫᱼᱟ᱾ ᱚᱸᱰᱮ ᱠᱷᱚᱱ ᱜᱮ ᱠᱟᱹᱴᱤᱡ ᱠᱷᱚᱱ ᱜᱤᱧ ᱠᱷᱮᱞ ᱛᱟᱦᱮᱱᱟ᱾ ᱟᱪᱪᱷᱟ᱾ ᱛᱟᱨᱯᱚᱨᱮ ᱱᱚᱰᱮ ᱟᱞᱮ ᱜᱳᱯᱤᱵᱚᱞᱞᱚᱵᱷᱯᱩᱨ ᱵᱩᱨᱜᱤᱰᱟᱸᱜᱟ ᱢᱟᱴᱷ ᱨᱮ ᱱᱚᱝᱠᱟ ᱨᱮᱯᱷᱨᱤ ᱨᱮᱱᱟᱜ ᱢᱤᱫᱴᱟᱝ ᱥᱤᱞᱮᱠᱥᱚᱱ ᱩᱰᱩᱠ ᱮᱱᱟ᱾ ᱦᱳᱭ᱾ ᱟᱵᱚ ᱱᱚᱣᱟ ᱮᱥᱤᱭᱟ ᱮᱞᱟᱠᱟ ᱢᱚᱫᱽᱫᱷᱮ ᱨᱮᱫᱚ ᱱᱚᱰᱮ ᱯᱷᱟᱥᱴ ᱜᱳᱯᱤᱵᱚᱞᱞᱚᱵᱷᱯᱩᱨ ᱨᱮᱜᱮ ᱠᱩᱲᱤ ᱜᱤᱫᱽᱨᱟᱹ ᱥᱩᱫᱷᱩ ᱮᱠᱟᱰᱮᱢᱤ ᱦᱩᱭ ᱠᱟᱱᱟ᱾ ᱛᱚ ᱚᱸᱰᱮ ᱱᱚᱝᱠᱟ ᱟᱸᱡᱚᱢᱮᱱᱟ ᱡᱮ ᱵᱟᱝᱢᱟ ᱠᱩᱲᱤ ᱜᱤᱫᱽᱨᱟᱹ ᱨᱮᱯᱷᱨᱤ ᱠᱚ ᱦᱟᱛᱟᱣ ᱠᱚᱣᱟ 2017 ᱥᱟᱞ ᱨᱮ, ᱟᱪᱪᱷᱟ᱾ ᱡᱟᱱᱩᱣᱟᱨᱤ ᱢᱟᱥ ᱨᱮ᱾ ᱦᱳᱭ᱾ ᱛᱚ ᱟᱸᱡᱚᱢ ᱦᱩᱭᱮᱱ ᱠᱷᱟᱱ ᱟᱫᱚ ᱥᱮᱱ ᱦᱩᱭᱱᱟ ᱚᱸᱰᱮ ᱜᱮ᱾ ᱟᱫᱚ ᱥᱤᱞᱮᱠᱥᱚᱱ ᱦᱩᱭᱱᱟ ᱯᱨᱚᱛᱷᱚᱢ᱾ ᱛᱟᱨᱯᱚᱨᱮ ᱚᱸᱰᱮ ᱴᱨᱟᱭᱟᱞ ᱮᱢ ᱦᱩᱭᱱᱟ ᱥᱤᱞᱮᱠᱥᱚᱱ ᱨᱮᱱᱟᱜ, ᱛᱟᱨᱯᱚᱨᱮ ᱥᱤᱞᱮᱠᱥᱚᱱ ᱧᱟᱢ ᱠᱟᱛᱮ ᱚᱸᱰᱮ ᱜᱮ ᱱᱤᱛᱚᱜ ᱱᱚᱜᱼᱚᱭ ᱥᱮᱬᱟᱭᱮᱫᱟᱹᱧ᱾ ᱟᱪᱪᱷᱟ, ᱟᱨ ᱠᱷᱮᱞ᱾ ᱛᱚ ᱚᱱᱠᱟ ᱢᱟ ᱜᱮᱢ ᱢᱟ ᱟᱹᱰᱤ ᱜᱟᱱ ᱢᱮᱱᱟᱜᱼᱟ, ᱛᱚ ᱟᱵᱤᱱ ᱯᱷᱩᱴᱵᱚᱞ ᱜᱮᱵᱤᱱ ᱠᱩᱥᱤᱭᱟᱜ ᱠᱟᱱᱟ? ᱵᱟᱝᱟ, ᱠᱟᱹᱴᱤᱡ ᱠᱷᱚᱱ ᱫᱚ ᱡᱚᱛᱚ ᱨᱚᱠᱚᱢ ᱠᱷᱮᱞ ᱜᱤᱧ ᱠᱷᱮᱞ ᱛᱟᱦᱮᱸᱫ, ᱮᱛᱷᱞᱮᱴᱤᱠᱥ ᱡᱟ ᱢᱮᱱᱟᱜ ᱟᱠᱟᱫᱼᱟ, ᱦᱳᱭ᱾ ᱨᱟᱱᱤᱝ ᱠᱚ᱾ ᱛᱚ ᱚᱱᱟ ᱢᱚᱫᱽᱫᱷᱮ ᱨᱮ ᱟᱫᱚ ᱠᱷᱩᱲᱤᱠᱟ ᱜᱟᱨᱞᱥ ᱨᱮ ᱱᱚᱝᱠᱟ ᱯᱷᱩᱴᱵᱚᱞ ᱴᱤᱢ ᱩᱰᱩᱠ ᱮᱱᱟ᱾ ᱦᱳᱭ᱾ ᱠᱩᱲᱤ ᱜᱤᱫᱽᱨᱟᱹ ᱱᱚᱣᱟ ᱡᱚᱝᱜᱚᱞ ᱢᱚᱦᱚᱞ, ᱡᱟᱦᱟᱸ ᱫᱚ ᱟᱵᱚ ᱡᱷᱟᱲᱜᱨᱟᱢ, ᱢᱚᱢᱚᱛᱟ ᱫᱤ ᱩᱰᱩᱠ ᱠᱟᱫᱟᱭ᱾ ᱛᱚ ᱚᱱᱠᱟ ᱠᱷᱟᱹᱛᱤᱨ ᱛᱮ ᱟᱫᱚ ᱯᱷᱩᱴᱵᱚᱞ ᱨᱮ ᱤᱧ ᱫᱚ ᱱᱚᱝᱠᱟ ᱫᱟᱣ ᱤᱧ ᱦᱟᱢᱮᱴ ᱠᱮᱫᱟ᱾ ᱠᱩᱲᱤ ᱜᱤᱫᱽᱨᱟᱹ ᱢᱟ ᱩᱱᱟᱹᱜ ᱵᱟᱠᱚ ᱠᱷᱮᱞᱟ, ᱛᱚ ᱚᱲᱟᱜ ᱠᱷᱚᱱ ᱦᱚᱸ ᱫᱚ ᱛᱤᱱᱟᱹᱜ ᱠᱚ ᱥᱟᱯᱳᱨᱴ ᱮᱫ ᱵᱤᱱᱟ? ᱦᱚᱸ, ᱚᱲᱟᱜ ᱠᱷᱚᱱ ᱫᱚ ᱡᱚᱛᱚ ᱦᱚᱲ ᱜᱮ ᱥᱟᱯᱳᱨᱴ ᱜᱮ᱾ ᱵᱟᱝᱠᱷᱟᱱ ᱢᱟ ᱱᱚᱣᱟ ᱢᱟ ᱪᱮᱫ ᱞᱮᱠᱟ ᱡᱟᱭᱜᱟ ᱞᱮ ᱧᱮᱞ ᱠᱮᱭᱟ, ᱠᱟᱹᱡ ᱟᱹᱛᱩ ᱡᱟᱭᱜᱟ ᱠᱟᱱᱟ, ᱟᱫᱚ ᱠᱩᱲᱤ ᱜᱤᱫᱽᱨᱟᱹ ᱢᱟ ᱰᱷᱮᱨ ᱵᱟᱠᱚ ᱥᱟᱯᱳᱨᱴ ᱠᱚᱣᱟ᱾ ᱢᱮᱱᱟ ᱠᱚ ᱠᱤ ᱠᱩᱲᱤ ᱜᱤᱫᱽᱨᱟᱹ ᱠᱟᱱᱟ ᱠᱚ, ᱛᱟᱭᱚᱢ ᱵᱤᱫᱟᱹᱞ ᱫᱚ ᱱᱟᱜ ᱦᱮᱸᱫᱮ ᱴᱩᱠᱩᱡ ᱜᱮ ᱱᱟᱜ ᱡᱚᱴᱮᱫ ᱦᱩᱭᱩᱜᱼᱟ, ᱠᱷᱮᱞ ᱨᱮᱫᱚ ᱪᱮᱫ ᱠᱟᱱᱟ ᱱᱟᱦᱟᱜ? ᱛᱚ ᱱᱚᱝᱠᱟ ᱡᱟᱦᱟᱱᱟᱜ ᱵᱟᱦᱨᱮ ᱨᱮ ᱠᱚ ᱢᱮᱱᱟ? ᱦᱚᱸ, ᱱᱚᱝᱠᱟ ᱢᱟᱲᱟᱝ ᱢᱟᱲᱟᱝ ᱫᱚᱠᱚ ᱞᱟᱹᱭ ᱵᱟᱲᱟᱭ ᱛᱟᱦᱮᱸᱫᱟ, ᱩᱱ ᱥᱚᱢᱚᱭ ᱫᱚ ᱱᱚᱝᱠᱟ ᱤᱧᱟᱹᱜ ᱩᱯᱨᱩᱢ ᱦᱚᱸ ᱵᱟᱝ ᱛᱟᱦᱮᱸ ᱠᱟᱱᱟ᱾ ᱦᱳᱭ᱾ ᱟᱨ ᱠᱟᱹᱴᱤᱡ ᱠᱷᱚᱱ ᱜᱮ ᱤᱧ ᱫᱚ ᱦᱳᱥᱴᱮᱞ ᱨᱤᱧ ᱛᱟᱦᱮᱸ ᱠᱟᱱ ᱛᱟᱦᱮᱸᱜᱼᱟ᱾ ᱱᱚᱣᱟ ᱟᱹᱛᱩ ᱫᱤᱥᱚᱢ ᱦᱚᱲ ᱦᱚᱸ ᱩᱱᱟᱹᱜ ᱵᱟᱠᱚ ᱴᱷᱤᱠᱟᱹᱧ ᱛᱟᱦᱮᱸᱱᱟ᱾ ᱛᱟᱨᱯᱚᱨᱮ ᱱᱤᱛᱚᱜ ᱫᱚ ᱱᱚᱣᱟ ᱨᱮᱯᱷᱨᱤ ᱨᱮ ᱵᱚᱞᱚ ᱠᱟᱛᱮ ᱟᱹᱰᱤ ᱟᱢᱫᱟ ᱦᱚᱲ ᱠᱚ ᱴᱷᱤᱠᱟᱹᱧ ᱠᱟᱱᱟ᱾ ᱟᱨ ᱱᱮᱛᱟᱨ ᱫᱚ ᱦᱚᱨᱛᱮ ᱥᱮᱱᱚᱜ ᱦᱤᱡᱩᱜ ᱦᱚᱲ ᱠᱚᱦᱚᱸ ᱠᱚ ᱞᱟᱹᱭᱟ ᱡᱮ, "ᱵᱟᱝᱟ ᱦᱚᱸ, ᱨᱟᱡᱮᱥᱣᱚᱨᱤ ᱯᱟᱨᱚᱢᱚᱜ ᱠᱟᱱᱟᱭ" ᱢᱮᱱᱛᱮ᱾ ᱦᱳᱭ᱾ ᱢᱟᱲᱟᱝ ᱫᱚ ᱡᱚᱛᱚ ᱦᱚᱲ ᱜᱮ ᱱᱚᱝᱠᱟ ᱠᱚ ᱞᱟᱹᱭ ᱛᱟᱦᱮᱸᱜᱼᱟ, "ᱠᱩᱲᱤ ᱜᱤᱫᱽᱨᱟᱹ ᱫᱚ ᱠᱚᱲᱟ ᱜᱤᱫᱽᱨᱟᱹ ᱠᱷᱚᱱ ᱛᱤᱱᱟᱹᱝ ᱠᱚ ᱫᱟᱲᱮᱭᱟᱜᱼᱟ ᱠᱚ?" ᱠᱷᱩᱵ ᱠᱚ ᱞᱟᱹᱭᱟᱠᱚ ᱟᱨᱠᱤ, ᱚᱱᱠᱟ᱾ ᱟᱨ ᱯᱨᱮᱠᱴᱤᱥ ᱞᱟᱹᱜᱤᱫ ᱫᱚ ᱪᱮᱫ ᱞᱮᱠᱟ ᱥᱚᱢᱚᱭ ᱵᱤᱱ ᱩᱰᱩᱠᱟ? ᱯᱨᱮᱠᱴᱤᱥ ᱫᱚ ᱥᱮᱛᱟᱜ ᱛᱟᱨᱟᱥᱤᱧ᱾ ᱚ, ᱢᱚᱛᱞᱚᱵ ᱯᱟᱲᱦᱟᱣ ᱥᱟᱶ ᱥᱟᱶᱛᱮ ᱵᱤᱱ ᱠᱷᱮᱞᱮᱜᱼᱟ᱾ ᱛᱚ ᱠᱷᱮᱞ ᱨᱮᱢᱟ ᱯᱨᱮᱠᱴᱤᱥ ᱦᱚᱸ, ᱴᱩᱨᱱᱟᱢᱮᱱᱴ ᱴᱨᱟᱵᱷᱮᱞ ᱠᱚ ᱛᱟᱦᱮᱱᱟ ᱟᱨ ᱠᱣᱟᱞᱤᱯᱷᱤᱠᱮᱥᱚᱱ ᱦᱚᱸ ᱵᱤ ᱮ ᱟᱹᱵᱤᱱ ᱦᱟᱸᱜ᱾ ᱛᱚ ᱪᱮᱫ ᱞᱮᱠᱟ ᱵᱤᱱ ᱢᱮᱱᱮᱡᱟ? ᱱᱚᱝᱠᱟ ᱢᱮᱱᱮᱡ ᱵᱚᱞᱛᱮ ᱫᱚ ᱡᱩᱫᱤ ᱡᱟᱦᱟᱸ ᱨᱮ ᱠᱷᱮᱞ ᱛᱟᱦᱮᱱᱟ, ᱛᱚ ᱚᱱᱠᱟ ᱤᱧ ᱠᱚᱞᱮᱡᱽ ᱨᱮ ᱱᱚᱝᱠᱟ ᱯᱨᱚᱯᱷᱮᱥᱟᱨ ᱥᱟᱝ, ᱯᱨᱤᱱᱥᱤᱯᱟᱞ ᱥᱟᱝ ᱤᱧ ᱚᱸᱰᱮ ᱨᱚᱯᱚᱲ ᱠᱟᱛᱮ ᱛᱟᱨᱯᱚᱨᱮ ᱡᱟᱦᱟᱸ ᱨᱮ ᱠᱷᱮᱞ ᱤᱧ ᱪᱟᱞᱟᱜ ᱜᱮᱭᱟ᱾ ᱟᱪᱪᱷᱟ᱾ ᱦᱳᱭ, ᱡᱩᱫᱤ ᱱᱚᱝᱠᱟ ᱢᱟᱨᱟᱝ ᱞᱮᱵᱮᱞ ᱡᱩᱫᱤ ᱤᱱᱴᱟᱨᱱᱮᱥᱱᱟᱞ ᱫᱚ ᱵᱟᱝᱟ, ᱚᱞ ᱤᱱᱰᱤᱭᱟ ᱯᱷᱩᱴᱵᱚᱞ ᱯᱷᱮᱰᱟᱨᱮᱥᱚᱱ ᱠᱷᱚᱱ ᱡᱩᱫᱤ ᱱᱚᱝᱠᱟ ᱠᱷᱮᱞ ᱦᱤᱡᱩᱜᱼᱟ ᱥᱟᱺᱜᱤᱧ ᱥᱟᱺᱜᱤᱧ, ᱛᱚ ᱚᱱᱠᱟᱱ ᱠᱷᱮᱛᱨᱮ ᱨᱮᱫᱚ ᱤᱧ ᱯᱨᱤᱱᱥᱤᱯᱟᱞ ᱠᱚᱴᱷᱮᱱ ᱱᱚᱝᱠᱟ ᱡᱳᱜᱟᱡᱳᱜᱽ ᱦᱟᱛᱟᱣ ᱠᱟᱛᱮ ᱥᱮᱱᱚᱜ ᱟᱹᱧ᱾ ᱟᱨ ᱡᱩᱫᱤ ᱱᱚᱝᱠᱟ ᱞᱳᱠᱟᱞ ᱴᱩᱨᱱᱟᱢᱮᱱᱴ ᱠᱚ ᱛᱟᱦᱮᱱᱟ, ᱚᱱᱟ ᱠᱚᱨᱮ ᱫᱚ ᱵᱟᱝ ᱜᱮ᱾ ᱦᱳᱭ᱾ ᱟᱨ ᱨᱮᱯᱷᱨᱤ ᱨᱮᱫᱚ ᱪᱮᱫ ᱞᱮᱵᱮᱞ ᱨᱮ ᱢᱮᱱᱟᱜ ᱵᱤᱱᱟ? ᱟᱹᱞᱤᱧ ᱱᱤᱛᱚᱜ ᱠᱮᱴᱟᱜᱚᱨᱤ 4 ᱞᱮᱵᱮᱞ ᱨᱮ ᱢᱮᱱᱟᱜ ᱟᱠᱟᱫ ᱞᱤᱧᱟ᱾ ᱟᱪᱪᱷᱟ, ᱟᱨ ᱛᱤᱱᱟᱹᱜ ᱞᱮᱵᱮᱞ ᱢᱮᱱᱟᱜᱼᱟ? ᱟᱨ ᱤᱧᱟᱹᱜ ᱫᱚ ᱯᱩᱱᱭᱟ ᱞᱮᱵᱮᱞ᱾ ᱟᱪᱪᱷᱟ, ᱢᱟᱱᱮ ᱱᱚᱣᱟ ᱫᱚ ᱱᱮᱥᱱᱟᱞ ᱠᱟᱱᱟ? ᱱᱤᱛᱚᱜ ᱟᱹᱣᱨᱤ ᱱᱮᱥᱱᱟᱞᱚᱜᱼᱟ, ᱯᱚᱨᱮᱨ ᱟᱪᱪᱷᱟ, ᱥᱴᱮᱴ ᱞᱮᱵᱮᱞ ᱠᱟᱱᱟ᱾ ᱟᱪᱪᱷᱟ, ᱤᱥᱠᱮ ᱚᱱᱟ ᱯᱚᱨᱮ ᱱᱮᱥᱱᱟᱞ, ᱚᱱᱟ ᱯᱚᱨᱮ ᱤᱱᱴᱟᱨᱱᱮᱥᱱᱟᱞ᱾ ᱟᱨ ᱯᱷᱩᱴᱵᱚᱞ ᱪᱷᱟᱰᱟ ᱠᱟᱛᱮ ᱟᱨ ᱪᱮᱫ ᱠᱚᱵᱤᱱ ᱠᱩᱥᱤᱭᱟᱜᱼᱟ ᱜᱮᱢ ᱨᱮ? ᱯᱷᱩᱴᱵᱚᱞ ᱪᱷᱟᱲᱟ ᱠᱟᱛᱮ ᱟᱵᱚ ᱡᱟᱦᱟᱸ ᱠᱟᱞᱪᱟᱨᱟᱞ ᱢᱮᱱᱟᱜᱼᱟ ᱥᱟᱱᱛᱟᱲ ᱨᱮ, ᱦᱳᱭ᱾ ᱮᱱᱮᱡ ᱥᱮᱨᱮᱧ, ᱦᱳᱭ᱾ ᱥᱟᱶᱛᱮ ᱟᱨᱦᱚᱸ ᱚᱱᱠᱟ ᱜᱮ ᱡᱟᱜᱮ ᱢᱮᱱᱟᱜ ᱟᱠᱟᱫᱟ, ᱥᱟᱱᱟᱢᱟᱜ ᱜᱤᱧ ᱠᱩᱥᱤᱭᱟᱜᱼᱟ᱾ ᱯᱷᱩᱴᱵᱚᱞ ᱨᱮᱯᱷᱨᱤ ᱠᱟᱱᱟᱭ, ᱮᱱᱛᱮ ᱨᱮᱦᱚᱸ ᱟᱵᱚᱣᱟᱜ ᱠᱟᱞᱪᱟᱨ ᱚᱸᱰᱮ ᱯᱨᱚᱢᱳᱴ ᱮᱫᱟᱭ, ᱠᱩᱥᱤᱭᱟᱜ ᱠᱟᱱᱟᱭ ᱠᱟᱞᱪᱟᱨᱟᱞ ᱰᱟᱱᱥ ᱠᱚ᱾ ᱡᱟᱦᱟᱸ ᱛᱤᱥ ᱥᱚᱢᱚᱭ ᱵᱚᱱ ᱧᱟᱢᱟ, ᱩᱱᱤᱭᱟᱜ ᱯᱟᱨᱯᱷᱚᱨᱢ ᱦᱚᱸᱵᱚᱱ ᱧᱮᱞᱟ᱾ ᱟᱸᱡᱚᱢᱮᱫᱼᱟ ᱞᱮ ᱠᱤ ᱢᱚᱢᱛᱟ ᱫᱤᱫᱤ ᱢᱟ ᱟᱹᱰᱤ ᱥᱟᱦᱟᱡᱽᱡᱚ ᱮᱢᱟ ᱠᱚ ᱠᱟᱱᱟᱭ ᱠᱩᱲᱤ ᱜᱤᱫᱽᱨᱟᱹ, ᱟᱫᱚ ᱟᱯᱮ ᱵᱟᱯᱮ ᱧᱟᱢᱮᱫᱼᱟ ᱜᱚᱵᱷᱢᱮᱱᱴ ᱯᱟᱦᱴᱟ ᱠᱷᱚᱱ ᱡᱟᱦᱟᱱᱟᱜ, ᱛᱚ ᱱᱚᱣᱟ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱦᱚᱸ, ᱮᱢ ᱫᱚ ᱮᱢᱟ ᱠᱚ ᱠᱟᱱ ᱜᱮᱭᱟᱭ᱾ ᱥᱩᱫᱷᱩ ᱱᱚᱣᱟ ᱟᱞᱮ ᱜᱳᱯᱤᱵᱚᱞᱞᱚᱵᱷᱯᱩᱨ ᱵᱞᱚᱠ ᱨᱮᱫᱚ ᱮᱠᱷᱚᱱᱳ ᱟᱹᱣᱨᱤᱭᱟ᱾ ᱱᱚᱣᱟ ᱢᱮᱫᱽᱱᱤᱯᱩᱨ ᱥᱟᱞᱵᱚᱱᱤ ᱡᱟᱦᱟᱸ ᱵᱞᱚᱠ ᱢᱮᱱᱟᱜᱼᱟ ᱠᱤ ᱛᱷᱟᱱᱟ ᱢᱮᱱᱟᱜᱼᱟ, ᱚᱱᱛᱮᱱ ᱠᱚᱫᱚ ᱠᱚ ᱧᱟᱢ ᱠᱟᱫᱟ ᱠᱚ᱾ ᱡᱮᱢᱚᱱ ᱟᱞᱮ ᱨᱮᱯᱷᱨᱤ ᱮᱥᱳᱥᱤᱭᱮᱥᱚᱱ ᱨᱮ ᱟᱞᱮᱭᱟᱜ ᱠᱮᱢᱯ ᱠᱷᱚᱱᱟᱜ ᱢᱤᱫᱴᱮᱱ ᱠᱩᱲᱤ ᱜᱤᱫᱽᱨᱟᱹ ᱱᱤᱛᱚᱜ ᱥᱤᱵᱤᱠ ᱨᱮ ᱢᱮᱱᱟᱜ ᱠᱟᱫᱮᱭᱟ᱾ ᱟᱨ ᱚᱱᱠᱟ ᱫᱚ ᱮᱠᱷᱚᱱᱳ ᱟᱹᱣᱨᱤᱭᱟ, ᱟᱞᱮ ᱱᱚᱣᱟ ᱜᱳᱯᱤ ᱨᱮᱫᱚ ᱦᱟᱸᱜ ᱟᱹᱣᱨᱤᱭᱟ᱾ ᱛᱚ ᱟᱯᱮ ᱦᱟᱸᱜ ᱟᱨᱦᱚᱸ ᱛᱤᱱᱟᱹᱜ ᱠᱩᱲᱤ ᱜᱤᱫᱽᱨᱟᱹ ᱢᱮᱱᱟᱜ ᱠᱚᱣᱟ? ᱟᱞᱮ ᱴᱳᱴᱟᱞ 22 ᱡᱚᱱ ᱢᱮᱱᱟᱜ ᱞᱮᱭᱟ᱾ 22 ᱡᱚᱱ ᱡᱚᱛᱚ ᱜᱮ ᱨᱮᱯᱷᱨᱤ ᱠᱟᱱᱟ? ᱦᱚᱸ᱾ ᱟᱞᱮ ᱢᱟᱨᱮᱱ ᱠᱚ ᱟᱨ ᱱᱟᱣᱟ ᱠᱚ ᱢᱮᱥᱟᱛᱮ ᱴᱳᱴᱟᱞ 22 ᱡᱚᱱ ᱢᱮᱱᱟᱜ ᱟᱠᱟᱫ ᱞᱮᱭᱟ᱾ ᱟᱨ ᱡᱚᱛᱚ ᱥᱟᱱᱛᱟᱲ ᱠᱟᱱᱟ ᱠᱚ ᱥᱮ? ᱥᱟᱱᱛᱟᱲ ᱠᱚ, ᱮᱴᱟᱜ ᱠᱚ ᱦᱚᱸ ᱢᱮᱱᱟᱜ ᱠᱚᱣᱟ᱾ ᱡᱚᱛᱚ ᱢᱤᱠᱥ ᱢᱮᱱᱟᱜ ᱯᱮᱭᱟ᱾ ᱦᱚᱸ᱾ ᱟᱥᱞᱤ ᱠᱷᱮᱞᱣᱟᱲ ᱨᱟᱡᱽᱥᱨᱤ ᱠᱷᱚᱱ ᱨᱮᱯᱷᱨᱤ ᱨᱟᱡᱽᱥᱨᱤ ᱪᱮᱫ ᱞᱮᱠᱟ ᱨᱮᱵᱤᱱ ᱵᱮᱱᱟᱣ ᱮᱱᱟ? ᱚᱱᱟ ᱠᱟᱹᱡ ᱡᱟᱨᱱᱤ, ᱚᱱᱟ ᱠᱟᱹᱡ ᱞᱟᱹᱭ ᱵᱤᱱ᱾ ᱠᱷᱮᱞᱣᱟᱲ ᱠᱷᱚᱱ ᱫᱚ ᱱᱚᱣᱟ ᱥᱠᱩᱞ ᱞᱟᱭᱤᱯᱷ ᱨᱮᱜᱮ ᱡᱚᱠᱷᱚᱱᱤᱧ ᱠᱷᱮᱞ ᱛᱟᱦᱮᱸᱫᱟ, ᱤᱧ ᱡᱚᱠᱷᱚᱱ 2017 ᱥᱟᱞ ᱨᱮ HS ᱤᱧ ᱮᱢᱟ, ᱩᱱ ᱥᱚᱢᱚᱭ ᱜᱮ ᱱᱚᱣᱟ ᱜᱳᱯᱤ ᱮᱞᱟᱠᱟ ᱨᱮᱦᱚᱸ ᱱᱚᱰᱮ ᱨᱮᱯᱷᱨᱤ ᱨᱮᱱᱟᱜ ᱢᱤᱫᱴᱟᱝ ᱮᱥᱳᱥᱤᱭᱮᱥᱚᱱ ᱩᱰᱩᱠᱚᱜᱼᱟ ᱢᱮᱱᱛᱮ ᱠᱚ ᱞᱟᱹᱭ ᱦᱚᱪᱚ ᱠᱮᱫᱟ, ᱜᱷᱳᱥᱚᱱᱟ ᱠᱮᱫᱟ ᱠᱚ᱾ ᱦᱳᱭ᱾ ᱛᱚ ᱤᱧ ᱚᱱᱟ HS ᱦᱚᱸ ᱠᱚᱢᱯᱞᱤᱴ ᱮᱱ ᱛᱤᱧᱟ᱾ ᱟᱨ ᱱᱚᱣᱟ ᱜᱳᱯᱤ ᱮᱞᱟᱠᱟ ᱨᱮᱱᱟᱜ ᱱᱚᱣᱟ ᱨᱮᱯᱷᱨᱤ ᱡᱟᱦᱟᱸ ᱠᱚ ᱟᱹᱜᱩ ᱠᱮᱫᱟ ᱠᱚ, ᱡᱮ ᱵᱟᱝᱟ ᱠᱩᱲᱤ ᱜᱤᱫᱽᱨᱟᱹ ᱨᱮᱯᱷᱨᱤ ᱠᱚ ᱦᱟᱛᱟᱣ ᱠᱚᱣᱟ᱾ ᱦᱳᱭ᱾ ᱛᱚ ᱟᱸᱡᱚᱢ ᱠᱮᱫ ᱠᱷᱟᱱᱤᱧ, ᱟᱫᱚ ᱤᱧ ᱡᱚᱠᱷᱚᱱ ᱚᱱᱟ ᱥᱠᱩᱞ ᱠᱷᱚᱱᱤᱧ ᱩᱰᱩᱠᱚᱜ ᱠᱟᱱᱟ, ᱛᱚ ᱱᱤᱛᱚᱜ ᱢᱟ ᱠᱷᱮᱞ ᱠᱚᱦᱚᱸ ᱟᱫᱚ ᱦᱚᱭᱛᱳ ᱫᱟᱲᱮᱭᱟᱜ ᱪᱚᱧ ᱵᱟᱝ ᱪᱚ᱾ ᱦᱳᱭ᱾ ᱟᱫᱚ ᱚᱱᱟ ᱠᱷᱟᱹᱛᱤᱨ ᱛᱮ ᱟᱫᱚ ᱤᱧᱤᱧ ᱞᱟᱹᱭᱫᱟ, ᱵᱟᱝᱟ, ᱠᱚᱨᱟᱣ ᱞᱟᱹᱜᱤᱫ ᱡᱩᱫᱤ ᱪᱟᱱᱥ ᱤᱧ ᱧᱟᱢᱟ᱾ ᱦᱳᱭ᱾ ᱛᱚ ᱱᱚᱰᱮ ᱴᱨᱟᱭᱟᱞ ᱤᱧ ᱮᱢ ᱠᱮᱫᱟ, ᱛᱚ ᱚᱸᱰᱮ ᱠᱷᱚᱱ ᱜᱮ ᱤᱧ ᱥᱤᱞᱮᱠᱥᱚᱱ ᱤᱧ ᱧᱟᱢ ᱠᱮᱫᱟ᱾ ᱟᱪᱪᱷᱟ, ᱜᱮᱢ ᱨᱮᱢᱟ ᱥᱤᱱᱤᱭᱚᱨ ᱡᱩᱱᱤᱭᱚᱨ ᱠᱚ ᱦᱩᱭᱩᱜᱼᱟ, ᱨᱮᱯᱷᱨᱤ ᱨᱮᱦᱚᱸ ᱥᱤᱱᱤᱭᱚᱨ ᱡᱩᱱᱤᱭᱚᱨ ᱢᱮᱱᱟᱜ ᱠᱚᱣᱟ? ᱦᱚᱸ, ᱢᱮᱱᱟᱜ ᱠᱚᱣᱟ, ᱡᱟᱦᱟᱸ ᱫᱚ ᱚᱱᱮ ᱞᱮᱵᱮᱞ ᱢᱮᱱᱟᱜ ᱤᱫᱤᱭᱟ᱾ ᱯᱳᱭᱞᱳ ᱫᱚ ᱱᱤᱭᱩ 5 ᱠᱮᱴᱟᱜᱚᱨᱤ, ᱦᱳᱭ᱾ ᱚᱸᱰᱮ ᱠᱷᱚᱱᱟᱜ 4, ᱚᱸᱰᱮ ᱠᱷᱚᱱᱟᱜ 3, ᱡᱟᱦᱟᱸ ᱫᱚ ᱱᱮᱥᱱᱟᱞ ᱮᱢ ᱮᱢᱟ᱾ ᱟᱨ 3 ᱠᱮᱴᱟᱜᱚᱨᱤ ᱡᱚᱠᱷᱚᱱ ᱦᱩᱭᱩᱜᱼᱟ, 2 ᱠᱮᱴᱟᱜᱚᱨᱤ ᱡᱚᱠᱷᱚᱱ ᱮᱢ ᱥᱮᱱᱚᱜᱼᱟ, ᱩᱱ ᱥᱚᱢᱚᱭ ᱫᱚ ᱱᱮᱥᱱᱟᱞ ᱮᱠᱡᱟᱢ ᱮᱢ ᱮᱢᱟ᱾ ᱦᱳᱭ᱾ ᱟᱨ ᱡᱚᱠᱷᱚᱱ 2 ᱠᱷᱚᱱᱟᱜ 1 ᱮᱢ ᱥᱮᱱᱚᱜᱼᱟ, ᱩᱱ ᱥᱚᱢᱚᱭ ᱫᱚ ᱯᱷᱤᱯᱟ ᱞᱮᱵᱮᱞ ᱮᱢ ᱥᱮᱱᱚᱜᱼᱟ᱾ ᱟᱪᱪᱷᱟ᱾ ᱟᱨ ᱨᱮᱯᱷᱨᱤ ᱞᱟᱹᱜᱤᱫ ᱫᱚ ᱮᱡᱽ ᱛᱤᱱᱟᱹᱜ ᱫᱚᱨᱠᱟᱨᱚᱜᱼᱟ? ᱨᱮᱯᱷᱨᱤ ᱞᱟᱹᱜᱤᱫ ᱫᱚ ᱮᱡᱽ ᱵᱚᱞᱛᱮ ᱫᱚ ᱞᱟᱹᱭ ᱦᱚᱪᱚ ᱞᱮᱫᱟ ᱠᱚ, ᱯᱷᱨᱚᱢ ᱨᱮᱠᱚ ᱮᱢ ᱞᱮᱫᱟ ᱡᱮ ᱢᱟᱫᱽᱫᱷᱚᱢᱤᱠ ᱯᱟᱥ ᱠᱚ, ᱡᱟᱦᱟᱸᱭ ᱫᱚ ᱠᱷᱮᱞ ᱤᱫᱤ ᱠᱟᱛᱮ ᱵᱟᱲᱟᱭᱟᱭ ᱠᱤᱪᱷᱩ, ᱠᱷᱮᱞ ᱨᱮᱱᱟᱜ ᱠᱤᱪᱷᱩᱭ ᱵᱩᱡᱷᱟᱹᱣᱟ, ᱟᱨ ᱤᱝᱞᱤᱥ ᱠᱚ ᱤᱱᱠᱟᱹ ᱠᱤᱪᱷᱩ ᱫᱟᱲᱮᱭᱟᱜᱼᱟᱭ᱾ ᱟᱪᱪᱷᱟ᱾ ᱥᱢᱟᱨᱴᱱᱮᱥ ᱡᱟᱦᱟᱸᱭ, ᱦᱳᱭ᱾ ᱚᱱᱟ ᱠᱚ ᱛᱟᱦᱮᱸ ᱫᱚᱨᱠᱟᱨ᱾ ᱟᱨ HS ᱯᱟᱥ, ᱢᱟᱫᱽᱫᱷᱚᱢᱤᱠ ᱯᱟᱥ, ᱤᱱᱟᱹ ᱜᱮᱠᱚ ᱮᱢ ᱞᱮᱫ ᱛᱟᱦᱮᱱᱟ᱾ ᱟᱪᱪᱷᱟ᱾ ᱨᱟᱡᱽᱥᱨᱤ, ᱯᱷᱩᱴᱵᱚᱞ ᱫᱚ ᱛᱤᱥ ᱠᱷᱚᱱᱟᱜ ᱵᱤᱱ ᱠᱷᱮᱞᱮᱜᱼᱟ ᱥᱮ ᱜᱤᱫᱽᱨᱟᱹ ᱠᱷᱚᱱ ᱜᱮ? ᱜᱤᱫᱽᱨᱟᱹ ᱠᱷᱚᱱ ᱫᱚ ᱱᱚᱣᱟ ᱮᱛᱷᱞᱮᱴᱤᱠᱥ ᱜᱮᱞᱤᱧ ᱠᱷᱮᱞ ᱛᱟᱦᱮᱱᱟ᱾ ᱯᱷᱩᱴᱵᱚᱞ ᱫᱚ ᱡᱚᱠᱷᱚᱱ ᱥᱠᱩᱞ ᱨᱮᱞᱤᱧ ᱚᱞᱚᱜ ᱮᱱᱟ, 6 ᱠᱞᱟᱥ ᱠᱷᱚᱱᱟᱜ᱾ ᱯᱷᱤᱭᱩᱪᱟᱨ ᱞᱟᱹᱜᱤᱫ ᱫᱚ ᱯᱷᱩᱴᱵᱚᱞ ᱜᱮᱵᱤᱱ ᱠᱷᱮᱞᱟ ᱥᱮ ᱟᱨ ᱪᱮᱫ ᱠᱚᱵᱤᱱ ᱩᱭᱦᱟᱹᱨ ᱟᱠᱟᱫᱼᱟ? ᱯᱷᱤᱭᱩᱪᱟᱨ ᱞᱟᱹᱜᱤᱫ ᱱᱤᱛᱚᱜ ᱵᱚᱨᱛᱚᱢᱟᱱ ᱫᱚ ᱤᱧᱟᱹᱜ ᱠᱩᱠᱢᱩ ᱡᱟᱦᱟᱸ ᱢᱮᱱᱟᱜᱼᱟ, ᱱᱤᱛᱚᱜ ᱡᱟᱦᱟᱸ ᱤᱧ ᱡᱩᱱᱤᱭᱟᱨ ᱠᱮᱴᱟᱜᱚᱨᱤ ᱨᱮ ᱢᱮᱱᱟᱜ ᱟᱠᱟᱫᱤᱧᱟ, ᱦᱳᱭ᱾ ᱨᱮᱯᱷᱨᱤᱧ ᱠᱚᱨᱟᱣᱮᱫᱟ, ᱛᱚ ᱤᱧᱟᱹᱜ ᱟᱥᱟ ᱛᱤᱧ ᱡᱮ ᱱᱤᱛᱚᱜ ᱤᱧ ᱱᱮᱥᱱᱟᱞ ᱮᱠᱡᱟᱢ ᱮᱢ ᱠᱟᱛᱮ ᱢᱟᱲᱟᱝ ᱫᱷᱟᱯ ISL, I-League ᱤᱧ ᱦᱚᱸ ᱡᱟᱛᱮ ᱱᱚᱝᱠᱟᱧ ᱠᱷᱮᱞ ᱦᱚᱪᱚ ᱫᱟᱲᱮᱭᱟᱠᱚ ᱢᱟ᱾ ᱦᱳᱭ᱾ ᱟᱨ ᱟᱵᱚ ᱱᱚᱣᱟ ᱫᱤᱥᱚᱢ ᱯᱟᱲᱟ ᱨᱮᱱ ᱦᱚᱲ ᱠᱚᱦᱚᱸ ᱤᱧ ᱠᱚ ᱧᱮᱞᱤᱧ ᱢᱟ᱾ ᱦᱳᱭ᱾ ᱨᱟᱡᱽᱥᱨᱤ, ᱡᱟᱦᱟᱸ ᱠᱩᱠᱢᱩ ᱢᱮᱱᱟᱜ ᱛᱟᱹᱵᱤᱱᱟ, ᱡᱮᱢᱚᱱ ᱚᱱᱟ ᱡᱚᱛᱚ ᱯᱩᱨᱟᱹᱜ ᱢᱟ᱾ ᱟᱹᱵᱤᱱ ᱚᱲᱟᱜ ᱨᱮᱭᱟᱜ, ᱟᱭᱳ ᱵᱟᱵᱟᱣᱟᱜ, ᱟᱹᱛᱩ ᱨᱮᱭᱟᱜ ᱟᱨ ᱥᱟᱱᱛᱟᱲ ᱥᱚᱢᱟᱡᱽ ᱨᱮᱭᱟᱜ ᱧᱩᱛᱩᱢ ᱢᱟᱨᱥᱟᱞ ᱵᱤᱱ᱾ ᱨᱟᱡᱽᱥᱨᱤ, ᱵᱤᱡᱤ ᱥᱤᱰᱤᱭᱩᱞ ᱨᱮ ᱥᱚᱢᱚᱭ ᱵᱤᱱ ᱮᱢᱟᱫ ᱞᱮᱭᱟ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ Thank you. ᱱᱚᱝᱠᱟ ᱜᱮ ᱟᱵᱚ ᱟᱛᱳ ᱴᱚᱞᱟ ᱨᱮ ᱦᱚᱭᱛᱳ ᱟᱹᱰᱤᱜᱟᱱ ᱨᱟᱡᱮᱥᱥᱨᱤ ᱢᱮᱱᱟᱜ ᱠᱚᱣᱟ, ᱦᱚᱭᱛᱳ ᱩᱱᱠᱩ ᱫᱚ ᱵᱟᱵᱚᱱ ᱵᱟᱲᱟᱭᱟ ᱥᱮ ᱵᱟᱵᱚᱱ ᱴᱷᱤᱠᱟᱹ ᱠᱚᱣᱟ, ᱦᱚᱭᱛᱳ ᱢᱤᱰᱤᱭᱟ ᱟᱠᱚ ᱥᱟᱢᱟᱝ ᱛᱮ ᱵᱟᱠᱚ ᱥᱮᱴᱮᱨ ᱫᱟᱲᱮᱭᱟᱜ ᱠᱟᱱᱟ᱾ ᱟᱯᱮ ᱟᱛᱳ ᱴᱚᱞᱟ ᱥᱩᱨ ᱨᱮ ᱡᱩᱫᱤ ᱱᱚᱝᱠᱟ ᱡᱟᱦᱟᱸᱭ ᱴᱮᱞᱮᱱᱴᱮᱰ ᱢᱮᱱᱟᱜ ᱠᱚᱣᱟ ᱡᱟᱦᱟᱱᱟᱜ ᱵᱤᱥᱚᱭ ᱛᱮᱜᱮ, ᱛᱚ ᱟᱞᱮ ᱯᱮ ᱠᱚᱱᱴᱟᱠᱴ ᱫᱟᱲᱮᱭᱟᱞᱮᱭᱟ, ᱮᱱᱠᱷᱟᱱ ᱟᱞᱮ ᱟᱠᱚ ᱴᱷᱮᱱ ᱥᱮᱱ ᱠᱟᱛᱮ ᱞᱮ ᱤᱱᱴᱟᱨᱵᱷᱤᱭᱩ ᱞᱮ ᱦᱟᱛᱟᱣ ᱛᱟᱠᱚᱣᱟ ᱟᱨ ᱫᱤᱥᱚᱢ ᱦᱚᱲ ᱥᱟᱢᱟᱝ ᱨᱮᱞᱮ ᱥᱚᱫᱚᱨ ᱠᱚᱣᱟ᱾ ᱡᱩᱫᱤ ᱜᱚᱨᱢᱮᱱᱴ ᱦᱚᱸ ᱧᱮᱞ ᱠᱟᱛᱮ ᱡᱩᱫᱤ ᱦᱮᱞᱯ ᱠᱚ ᱠᱷᱟᱱᱮ, ᱦᱚᱭᱛᱳ ᱟᱵᱚᱨᱮᱱ ᱦᱟᱯᱮᱱ ᱫᱟᱨᱟᱢ ᱨᱮᱱ ᱡᱮᱱᱟᱨᱮᱥᱚᱱ ᱠᱚ ᱢᱟᱲᱟᱝ ᱥᱮᱱ ᱠᱚ ᱢᱟᱲᱟᱝ ᱫᱟᱲᱮᱭᱟᱜᱼᱟ᱾ ᱛᱚ ᱱᱚᱝᱠᱟ ᱜᱮ ᱢᱟ ᱮᱱᱠᱷᱟᱱ ᱦᱳᱣᱟᱴᱥᱮᱯ ᱱᱟᱢᱵᱟᱨ ᱛᱟᱦᱮᱱ ᱠᱟᱱᱟ, ᱟᱯᱮ ᱠᱚᱱᱴᱟᱠᱴ ᱫᱟᱲᱮᱭᱟᱜᱼᱟ ᱯᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾